ᱫᱷᱟᱹᱨᱛᱤ ᱨᱮ ᱥᱩᱞᱩᱠ ᱫᱚ ᱯᱨᱚᱵᱷᱩ ᱡᱤᱥᱩᱭ ᱮᱢᱟᱢᱟ, ᱟᱨ ᱚᱱᱟ ᱥᱩᱞᱩᱠ ᱧᱟᱢ ᱞᱟᱹᱜᱤᱫ ᱛᱮ ᱠᱚᱭ ᱡᱚᱝ ᱨᱮ ᱛᱟᱦᱮᱱ ᱦᱩᱭᱩᱜ ᱛᱟᱢᱟ᱾ ᱭᱤᱥᱩᱭ ᱨᱚᱲ ᱟᱠᱟᱫᱟ, "ᱤᱧ ᱨᱮᱱ ᱢᱟᱱᱣᱟ, ᱠᱚᱭ ᱯᱮ, ᱵᱤᱱᱛᱤ ᱯᱮ, ᱪᱟᱠᱣᱟᱨᱚᱜ ᱯᱮ᱾" ᱱᱚᱣᱟ ᱫᱷᱟᱹᱨᱛᱤ ᱨᱮ ᱵᱟᱹᱲᱤᱡ ᱡᱤᱱᱤᱥ ᱦᱩᱭᱩᱜ ᱠᱟᱱᱟ, ᱟᱯᱮ ᱠᱚᱭ ᱵᱤᱱᱛᱤ ᱨᱮᱯᱮ ᱛᱟᱦᱮᱱ ᱠᱷᱟᱡ, ᱤᱧ ᱟᱯᱮ ᱥᱟᱶ ᱨᱮ ᱛᱟᱦᱮᱱᱟ᱾ ᱡᱤᱥᱩ᱾ ᱟᱜᱟᱨ ᱱᱚᱣᱟ ᱫᱷᱟᱹᱨᱛᱤ ᱨᱮ ᱡᱩᱫᱤ ᱢᱚᱡᱽ ᱠᱟᱹᱢᱤᱢ ᱢᱮᱱᱮᱫ ᱠᱟᱱ ᱠᱷᱟᱡ, ᱯᱨᱚᱵᱷᱩ ᱡᱤᱥᱩ ᱯᱟᱸᱡᱟᱭᱮᱢ᱾ ᱱᱚᱣᱟ ᱫᱷᱟᱹᱨᱛᱤ ᱨᱮ ᱢᱚᱡᱽ ᱟᱢᱟᱜ ᱯᱚᱨᱤᱵᱟᱨ ᱞᱟᱦᱟ ᱥᱮᱫ ᱤᱫᱤᱢ ᱢᱮᱱᱮᱫ ᱠᱟᱱ ᱠᱷᱟᱡ, ᱛᱟᱦᱞᱮ ᱯᱨᱚᱵᱷᱩ ᱡᱤᱥᱩ ᱯᱟᱸᱡᱟᱭᱮᱢ᱾ ᱟᱢ ᱡᱩᱫᱤ ᱟᱢᱟᱜ ᱨᱩᱣᱟᱹ ᱠᱷᱚᱡ ᱵᱩᱜᱤ ᱢᱚᱡᱽ ᱮᱢ ᱢᱮᱱᱮᱫ ᱠᱟᱱ ᱠᱷᱟᱡ, ᱛᱟᱦᱞᱮ ᱯᱨᱚᱵᱷᱩ ᱡᱤᱥᱩ ᱯᱟᱸᱡᱟᱭᱮᱢ᱾ ᱡᱩᱫᱤ ᱡᱚᱛᱚ ᱨᱮᱜᱮ ᱯᱨᱚᱵᱷᱩ ᱡᱤᱥᱩᱭ ᱦᱤᱡᱩᱜ ᱠᱟᱱᱟ, ᱛᱟᱦᱞᱮ ᱪᱮᱫᱟᱜ ᱯᱨᱚᱵᱷᱩ ᱡᱤᱥᱩ ᱴᱷᱮᱡ ᱵᱟᱵᱚᱱ ᱥᱮᱱᱚᱜ ᱠᱟᱱᱟ? ᱯᱨᱚᱵᱷᱩ ᱡᱤᱥᱩᱭ ᱢᱮᱱ ᱟᱠᱟᱫ, "ᱦᱮ ᱢᱟᱱᱣᱟ, ᱟᱯᱮ ᱫᱚ ᱤᱧ ᱨᱮᱱ, ᱤᱧ ᱫᱚ ᱟᱯᱮ ᱨᱮᱱ, ᱤᱧ ᱴᱷᱮᱡ ᱦᱤᱡᱩᱜ ᱯᱮ, ᱤᱧ ᱟᱯᱮ ᱵᱩᱜᱤ ᱵᱤᱥᱨᱟᱢᱤᱧ ᱮᱢᱟ ᱯᱮᱭᱟ᱾" ᱢᱮᱱᱠᱷᱟᱱ ᱟᱵᱚ ᱫᱚ ᱚᱠᱚᱭ ᱴᱷᱮᱡ ᱵᱚᱱ ᱪᱟᱞᱟᱜ ᱠᱟᱱᱟ? ᱥᱟᱭᱛᱟᱱ ᱵᱟᱹᱭᱨᱤ ᱴᱷᱮᱡ, ᱵᱟᱹᱭᱨᱤ ᱴᱷᱮᱡ, ᱯᱨᱚᱵᱷᱩ ᱡᱤᱥᱩ ᱴᱷᱮᱡ ᱫᱚ᱾ ᱡᱤᱥᱩ᱾